ᱪᱮᱫ ᱦᱚᱸ ᱵᱟᱢ ᱟᱸᱡᱚᱢ ᱴᱷᱤᱠᱟᱹ ᱫᱟᱲᱮᱭᱟᱜ ᱜᱮᱭᱟ᱾ ᱱᱚᱣᱟ ᱜᱩᱨᱤᱡ ᱫᱚ ᱚᱠᱚᱭ ᱡᱚᱢᱟ ᱢᱟᱥᱮ? ᱟᱢ ᱡᱚᱢᱟ ᱵᱟᱝ? ᱟᱢ ᱱᱮ, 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 ᱱᱮ ᱡᱚᱢ ᱢᱮᱥᱮ, ᱱᱮ, ᱱᱮ ᱡᱚᱢ ᱢᱮ, ᱦᱚᱲ ᱠᱚ ᱡᱚᱢᱟ᱾ ᱤᱧ ᱠᱚᱫᱚ ᱜᱩᱨᱤᱡ ᱠᱚᱫᱚ ᱵᱟᱹᱧ ᱡᱚᱢᱟ᱾ ᱜᱩᱨᱤᱡ ᱵᱟᱠᱚ ᱡᱚᱢ ᱠᱟᱛᱮ ᱫᱚ ᱚᱠᱚᱭ ᱞᱟᱹᱜᱤᱫ ᱮᱢ ᱟᱹᱜᱩ ᱠᱟᱜ? ᱱᱮ ᱡᱚᱢ ᱢᱮ ᱟᱢ ᱥᱮ᱾ ᱡᱚᱢ ᱢᱮ, ᱡᱚᱢ ᱢᱮ᱾ ᱦᱮᱸ ᱛᱮ ᱦᱟᱲᱟᱢ ᱵᱟ, ᱱᱟᱦᱟᱜ ᱪᱮᱫ ᱱᱟᱦᱟᱜ ᱪᱤᱠᱟᱹ ᱠᱟᱱᱟ ᱞᱟᱹᱭ ᱢᱮᱥᱮ? ᱦᱮᱸ, ᱪᱮᱫ ᱱᱟᱦᱟᱜ ᱪᱤᱠᱟᱹ ᱠᱟᱱᱟ? ᱟᱨ ᱱᱟᱣᱟ ᱜᱩᱨᱤᱡ ᱱᱟᱦᱟᱜ ᱮᱢ ᱡᱚᱢ ᱦᱚᱪᱚᱭᱮ ᱠᱟᱱᱟ ᱜᱚᱲᱚᱢ ᱵᱟᱹᱦᱩ? ᱟᱡ ᱜᱮ ᱤᱧ ᱟᱹᱜᱩ ᱠᱟᱫᱮᱭᱟ ᱡᱚᱢ ᱦᱚᱪᱚᱧ ᱞᱟᱹᱜᱤᱫ ᱯᱟᱨᱟ᱾ ᱳ, ᱥᱟᱞᱟ ᱛᱮᱦᱮᱧ ᱦᱚᱸ ᱚᱴᱳ ᱢᱟ ᱵᱟᱹᱧ ᱧᱟᱢ ᱞᱮᱫ ᱫᱚ, ᱛᱟᱲᱟᱢ ᱛᱟᱲᱟᱢ ᱛᱮ ᱦᱮᱡ ᱦᱩᱭ ᱟᱹᱫᱤᱧᱟ᱾ ᱞᱟᱸᱜᱟ ᱪᱟᱵᱟᱭᱮᱱᱟᱹᱧ᱾ ᱟᱪᱪᱷᱟ, ᱵᱟᱝ ᱵᱟᱝ ᱛᱮ ᱩᱰᱤ ᱫᱤᱱ ᱜᱮᱠᱚ ᱛᱟᱦᱮᱸ ᱦᱚᱪᱚ ᱠᱤᱫᱤᱧ ᱫᱚ᱾ ᱩᱱᱤ ᱠᱩᱢᱟᱹᱝ ᱠᱚᱲᱟᱣᱟᱜ ᱡᱳᱨ ᱯᱟᱨᱟ, ᱛᱟᱦᱮᱱᱟᱢ ᱢᱟᱱᱮᱢ ᱛᱟᱦᱮᱱᱟ᱾ ᱵᱟᱝ ᱵᱟᱝ ᱛᱮ ᱟᱹᱰᱤ ᱫᱤᱱᱤᱧ ᱛᱟᱦᱮᱸ ᱜᱮᱭᱟ᱾ ᱟᱨ ᱥᱟᱞᱟ ᱥᱟᱹᱨᱤᱧ ᱪᱟᱞᱟᱣ ᱠᱟᱱᱟ, ᱵᱟᱝ ᱛᱟᱦᱮᱱ ᱛᱮᱦᱚᱸ ᱵᱟᱝ ᱜᱟᱱᱚᱜᱼᱟ᱾ ᱳ, ᱞᱟᱸᱜᱟ ᱪᱟᱵᱟᱭᱮᱱᱟᱹᱧ᱾ ᱭᱟ, ᱱᱩᱭ ᱠᱚᱲᱟ ᱜᱤᱫᱽᱨᱟᱹ ᱫᱟᱜ ᱠᱚ ᱟᱹᱜᱩ ᱟᱠᱟᱫ ᱥᱮ ᱵᱟᱝ? ᱫᱟᱜ ᱠᱚ ᱛᱮᱛᱟᱝ ᱟᱹᱜᱩ ᱠᱤᱫᱤᱧᱟ᱾ ᱫᱚᱛᱚ ᱠᱚᱧ ᱛᱩᱫᱟ ᱥᱮ ᱵᱟᱝᱟ? ᱛᱟᱦᱮᱸ ᱦᱟᱛᱟᱲᱚᱜ ᱦᱟᱯᱮ᱾ ᱮᱱᱟ ᱢᱟ, ᱱᱚᱰᱮ ᱫᱚ ᱚᱠᱚᱭ ᱫᱩᱲᱩᱵ ᱟᱠᱟᱱᱟᱭ? ᱮᱱᱟ ᱯᱮᱲᱟ ᱦᱚᱲ ᱜᱮ ᱦᱩᱭ ᱠᱚᱜᱼᱟ ᱪᱮᱫ ᱪᱚᱝ᱾ ᱦᱟᱯᱮ ᱫᱟᱜ ᱤᱧ ᱚᱰᱚᱠᱟᱭ ᱜᱮ᱾ ᱱᱮᱛᱟᱨ ᱫᱤᱱ ᱦᱚᱸ ᱟᱹᱰᱤ ᱩᱫᱽᱜᱟᱹᱨ ᱠᱟᱱ ᱫᱚ᱾ ᱤᱭᱟ ᱢᱟ, ᱱᱩᱭ ᱫᱚ ᱚᱠᱚᱭ? ᱮ ᱢᱟᱹᱭ, ᱟᱹᱵᱤᱱ ᱫᱚ ᱚᱠᱚᱭ? ᱤᱭᱟᱹ, ᱠᱚᱠᱚᱭ ᱵᱤᱱ ᱦᱮᱡ ᱟᱠᱟᱱᱟ? ᱠᱚᱠᱚᱭ ᱞᱤᱧ ᱦᱤᱡᱩᱜᱼᱟ? ᱱᱚᱰᱮ ᱫᱚ ᱟᱹᱞᱤᱧ ᱫᱚ ᱠᱚᱠᱚᱭ ᱫᱚ ᱪᱮᱫᱟᱜ ᱞᱤᱧ ᱦᱤᱡᱩᱜᱼᱟ? ᱞᱟᱹᱭ ᱵᱤᱱ, ᱟᱹᱵᱤᱱ ᱫᱚ ᱚᱠᱚᱭ? ᱪᱟᱣᱞᱮ ᱠᱚᱠᱚᱭ ᱵᱤᱱ ᱦᱮᱡ ᱟᱠᱟᱱᱟ? ᱟᱨᱮ ᱢᱟ, ᱪᱟᱣᱞᱮ ᱫᱚ ᱟᱹᱞᱤᱧ ᱫᱚ ᱪᱮᱫᱟᱜ ᱞᱤᱧ ᱠᱚᱠᱚᱭᱟ? ᱟᱫᱚ ᱪᱮᱫ ᱵᱤᱱ ᱞᱟᱹᱭᱟ ᱢᱟᱥᱮ, ᱪᱟᱣᱞᱮ ᱫᱚ ᱵᱟᱹᱪᱩᱜ ᱛᱟᱞᱮᱭᱟ᱾ ᱦᱟᱱᱮ ᱦᱟᱱᱮ ᱦᱩᱲᱩ ᱞᱮ ᱛᱟᱥᱮ ᱟᱠᱟᱫ ᱜᱮᱭᱟ᱾ ᱟᱨ ᱡᱟᱦᱟᱱᱟᱜ ᱠᱚᱠᱚᱭ ᱵᱤᱱ, ᱚᱱᱟ ᱫᱚᱞᱤᱧ ᱮᱢᱚᱜᱼᱟ᱾ ᱪᱟᱣᱞᱮ ᱫᱚ ᱵᱟᱹᱪᱩᱜ ᱛᱟᱞᱮᱭᱟ᱾ ᱭᱟ ᱢᱟ, ᱟᱞᱮ ᱚᱲᱟᱜ ᱨᱮᱫᱚ ᱚᱠᱚᱭ ᱯᱟᱹᱜᱽᱞᱤ ᱦᱮᱡ ᱮᱱᱟ? ᱟᱨ ᱦᱟᱱᱟ ᱱᱚᱜᱼᱚᱭ ᱞᱟᱹᱭᱮᱫ ᱫᱚ, ᱤᱧ ᱦᱟᱱᱮ ᱪᱟᱣᱞᱮ ᱠᱚᱠᱚᱭᱮ ᱢᱤᱛᱟᱹᱧ ᱠᱟᱱᱟ, ᱟᱨᱦᱚᱸ ᱟᱡ ᱤᱧ ᱠᱩᱞᱤᱭᱮ ᱠᱟᱱ ᱠᱷᱟᱱ ᱦᱟᱱᱮ ᱦᱩᱲᱩ ᱛᱟᱥᱮ ᱟᱠᱟᱫ ᱮ ᱞᱟᱹᱭᱮᱫᱼᱟ᱾ ᱩᱱᱟᱹᱝ ᱠᱟᱛᱷᱟ ᱵᱟᱝᱟ, ᱮ ᱢᱟᱹᱭ, ᱡᱟᱦᱟᱸᱭ ᱜᱮᱵᱤᱱ ᱦᱩᱭ ᱠᱟᱱ, ᱫᱩᱥᱮ ᱫᱟᱜ ᱠᱟᱹᱴᱤᱡ ᱟᱹᱜᱩ ᱟᱹᱞᱤᱧ ᱢᱮ, ᱟᱹᱰᱤ ᱡᱳᱨ ᱛᱮᱛᱟᱝ ᱠᱟᱜ ᱞᱤᱧᱟ᱾ ᱫᱟᱠᱟ ᱨᱮᱦᱚᱸ ᱵᱤᱱ ᱡᱚᱢ ᱛᱚᱨᱟᱭᱟ? ᱛᱩ, ᱯᱟᱹᱜᱽᱞᱤ᱾ ᱞᱟᱹᱭᱟ, ᱱᱩᱭ ᱢᱟ ᱢᱤᱫᱴᱟᱝ ᱞᱟᱹᱭᱟ ᱠᱷᱟᱱ ᱟᱨ ᱢᱤᱫᱴᱟᱝ ᱮ ᱵᱩᱡᱷᱟᱹᱣᱮᱜᱼᱟ᱾ ᱡᱚᱢ ᱫᱚᱵᱤᱱ ᱡᱚᱢ ᱨᱮᱦᱚᱸ ᱜᱟᱱᱚᱜ ᱜᱮᱭᱟ, ᱫᱟᱠᱟ ᱫᱚ ᱢᱮᱱᱟᱜ ᱜᱮ ᱛᱟᱞᱮᱭᱟ ᱠᱚᱢ ᱧᱚᱜ᱾ ᱮᱦᱮ, ᱛᱤᱨᱮᱢ ᱦᱮᱡ ᱮᱱᱟ ᱦᱟᱲᱟᱢᱵᱟ? ᱭᱟ, ᱛᱤᱨᱤᱧ ᱦᱮᱡ ᱮᱱᱟ? ᱱᱚᱜᱼᱚᱭ ᱱᱤᱛᱚᱜ ᱜᱤᱧ ᱦᱮᱡ ᱮᱱᱟ ᱯᱟᱨᱟ᱾ ᱮ ᱜᱚ, ᱱᱩᱭ ᱫᱚ ᱢᱟᱨᱟᱝᱵᱟ ᱠᱟᱱᱟᱭ᱾ ᱮ ᱢᱟᱨᱟᱝᱵᱟ, ᱢᱟᱥᱮ ᱪᱮᱫ ᱠᱚ ᱛᱟᱨᱤᱧ ᱢᱮᱛᱟᱜ ᱵᱤᱱᱟ ᱤᱧ ᱫᱚ? ᱪᱷᱤ, ᱪᱷᱤ, ᱪᱷᱤ᱾ ᱪᱷᱤ, ᱚᱠᱚᱭ ᱟᱸᱡᱚᱢ? ᱪᱤᱞᱤ ᱱᱩᱭ ᱫᱚ ᱦᱮᱭᱟ? ᱚᱠᱟ ᱨᱮᱱ ᱯᱮᱲᱟ ᱦᱚᱲ ᱠᱟᱱᱟᱭ? ᱦᱟᱱᱟ ᱱᱟᱣᱟᱭ ᱞᱟᱹᱭ ᱫᱚ, ᱟᱨ ᱟᱢ ᱢᱟ ᱜᱚ ᱠᱟᱛᱮ ᱦᱚᱦᱚᱣᱟᱢ ᱠᱟᱱ ᱫᱚᱭ᱾ ᱜᱚ ᱠᱟᱛᱮ ᱦᱚᱦᱚᱣᱟᱹᱧ ᱠᱟᱱᱟ ᱵᱟ᱾ ᱟᱨ ᱱᱤᱛ ᱦᱚᱸ ᱵᱟᱢ ᱴᱷᱤᱠᱟᱹ ᱫᱟᱲᱮᱭᱟᱜ ᱠᱟᱱᱟ᱾ ᱠᱟᱛᱷᱟ ᱪᱮᱫ ᱪᱤᱠᱟᱹᱭᱮᱱᱟ ᱢᱟᱥᱮ? ᱦᱳᱭ, ᱦᱟᱲᱟᱢᱵᱟ, ᱧᱮᱞ ᱢᱮ᱾ ᱟᱢ ᱢᱟᱢ ᱪᱟᱞᱟᱣᱮᱱᱟ ᱯᱮᱲᱟ ᱦᱤᱨᱤ᱾ ᱦᱳᱭ, ᱟᱫᱚ, ᱱᱟᱹᱭᱦᱟᱹᱨ᱾ ᱦᱳᱭ, ᱱᱟᱹᱭᱦᱟᱹᱨᱮᱢ ᱪᱟᱞᱟᱣᱮᱱᱟ, ᱟᱢᱟᱜ ᱱᱟᱹᱭᱦᱟᱹᱨ᱾ ᱟᱫᱚ ᱫᱟᱠᱟ ᱩᱛᱩ ᱠᱚ ᱪᱚᱸᱫᱟᱧ ᱦᱟᱨᱠᱮᱛ ᱮᱱᱟ᱾ ᱱᱟᱹᱭᱦᱟᱹᱨ ᱠᱟᱛᱷᱟ ᱪᱮᱫ ᱮᱢ ᱞᱟᱹᱭᱟ, ᱥᱟᱞᱟᱥᱨᱤᱧ ᱪᱟᱞᱟᱣᱮᱱᱟ᱾ ᱭᱟ, ᱩᱰᱤ ᱥᱩᱛᱤ ᱠᱚ ᱯᱟᱲᱟ ᱠᱤᱫᱤᱧᱟ, ᱱᱚᱜᱼᱚᱭ 8 ᱫᱤᱱ, 8 ᱫᱤᱱ ᱛᱟᱦᱮᱸᱭᱮᱱᱟ᱾ ᱚᱱᱟ ᱠᱷᱟᱹᱛᱤᱨ ᱜᱮ ᱯᱟᱨᱟ ᱟᱢ 8 ᱫᱤᱱ ᱛᱟᱦᱮᱸᱭᱮᱱᱟ᱾ ᱤᱧ ᱫᱟᱠᱟ ᱩᱛᱩ ᱪᱮᱫ ᱞᱮᱠᱟᱨᱮ ᱪᱚᱸᱫᱟ ᱠᱟᱛᱮᱧ ᱡᱚᱢᱟ ᱞᱟᱹᱭ ᱢᱮᱥᱮ? ᱚᱱᱟᱛᱮ ᱤᱧ ᱴᱟᱴᱠᱟ ᱜᱤᱧ ᱢᱚᱱᱮ ᱠᱮᱜᱼᱟ ᱡᱮ ᱤᱧᱤᱧ ᱵᱟᱯᱞᱟᱜᱼᱟ᱾ ᱟᱫᱚ ᱚᱱᱟᱛᱮ ᱱᱟᱹᱭ ᱜᱚᱲᱚᱢᱮ ᱵᱟᱹᱦᱩᱧ ᱟᱹᱜᱩ ᱠᱟᱫᱮᱭᱟ, ᱵᱟᱲᱟᱭ ᱠᱮᱭᱟᱢ᱾ ᱚ, ᱱᱩᱭ ᱫᱚ ᱜᱚᱲᱚᱢ ᱵᱟᱹᱦᱩ? ᱦᱳᱭ᱾ ᱭᱟ ᱢᱟ, ᱱᱤᱭᱟᱹ 8 ᱫᱤᱱᱤᱧ ᱵᱟᱹᱜᱤᱭᱟᱜ ᱢᱮ, ᱤᱱᱟᱹ 8 ᱵᱷᱤᱛᱤᱨ ᱨᱮᱜᱮ ᱦᱟᱱᱟ ᱟᱢ ᱵᱷᱟᱨᱟ ᱵᱟᱴᱮᱢ ᱟᱹᱜᱩᱣᱟᱱᱟ᱾ ᱵᱷᱟᱨᱟ ᱵᱟᱴᱮ ᱟᱹᱜᱩ ᱫᱩᱧ ᱟᱹᱜᱩᱣᱟᱱᱟ, ᱟᱨ ᱵᱟᱲᱟᱭᱟᱢ ᱥᱮ ᱦᱟᱲᱟᱢ ᱵᱟ? ᱦᱚᱸ᱾ ᱩᱱᱠᱩ ᱫᱚ ᱟᱹᱰᱤ ᱠᱚ ᱠᱤᱥᱟᱹᱬᱟ᱾ ᱠᱤᱥᱟᱹᱬᱟ ᱠᱚ? ᱦᱳᱭ᱾ ᱭᱟ ᱦᱳᱭ ᱭᱟ, ᱧᱮᱞ ᱡᱚᱝ ᱛᱮᱦᱚᱸ ᱪᱚᱨᱚᱠ ᱜᱮ ᱧᱮᱞᱚᱜ ᱠᱟᱱᱟ᱾ ᱪᱚᱨᱚᱠ ᱜᱮ ᱧᱮᱞᱚᱜ ᱠᱟᱱᱟ, ᱵᱟᱲᱟᱭ ᱠᱮᱭᱟᱢ ᱥᱮ ᱦᱟᱲᱟᱢ ᱵᱟ? ᱦᱚᱸ᱾ ᱢᱤᱫᱴᱤᱡ ᱴᱨᱟᱠᱴᱚᱨ ᱢᱮᱱᱟᱜ ᱟᱠᱟᱫ ᱛᱟᱠᱚᱣᱟ᱾ ᱦᱳᱭ᱾ ᱟᱨ ᱢᱤᱫᱴᱤᱡ ᱚᱱᱟ ᱠᱟᱨ ᱞᱮᱠᱟᱱᱟᱜ ᱢᱮᱱᱟᱜ ᱟᱠᱟᱫ ᱛᱟᱠᱚᱣᱟ, ᱵᱟᱲᱟᱭ ᱠᱮᱭᱟᱢ? ᱚ ᱦᱚᱸ᱾ ᱟᱹᱰᱤ ᱠᱚ ᱠᱤᱥᱟᱹᱬᱟ, ᱚᱱᱟᱛᱮ ᱟᱫᱚ ᱭᱟ ᱠᱤᱥᱟᱹᱬ ᱧᱮᱞ ᱛᱮᱜᱮᱢ ᱵᱟᱜᱟᱣ ᱟᱠᱟᱫᱮᱭᱟ ᱥᱮ? ᱠᱤᱥᱟᱹᱬ ᱧᱮᱞ ᱛᱮᱜᱮᱧ ᱵᱟᱜᱟᱣ ᱠᱮᱫᱮᱭᱟ, ᱡᱚᱠᱷᱚᱱᱮ ᱨᱮᱵᱮᱱᱚᱜ ᱠᱟᱱᱟ, ᱟᱫᱚ ᱨᱮᱵᱮᱱ ᱛᱟᱠ ᱨᱤᱧ ᱟᱹᱜᱩᱣᱟᱱᱟ, ᱵᱟᱲᱟᱭ ᱠᱮᱭᱟᱢ? ᱤᱱᱟᱹ ᱠᱷᱟᱱ ᱯᱟᱪᱮ ᱱᱟᱦᱟᱜ ᱤᱧ ᱵᱷᱟᱹᱵᱤᱭᱮᱜᱼᱟ, ᱠᱤᱥᱟᱹᱬ ᱧᱚᱜ ᱠᱩᱲᱤᱧ ᱵᱟᱯᱞᱟᱜᱼᱟ, ᱢᱮᱱᱠᱷᱟᱱ ᱫᱚ ᱯᱟᱪᱮ ᱴᱨᱟᱠᱴᱚᱨ ᱛᱟᱹᱱᱤᱡ ᱱᱟᱜ ᱠᱚ ᱮᱢᱟ ᱞᱟᱝᱟ᱾ ᱚ ᱦᱚ᱾ ᱴᱨᱟᱠᱴᱚᱨ ᱡᱩᱫᱤ ᱠᱚ ᱮᱢᱟᱜ ᱞᱟᱝᱟ, ᱢᱮᱱᱠᱷᱟᱱ ᱱᱟᱦᱟᱜ ᱤᱱᱟᱹ ᱯᱚᱨᱮ ᱦᱟᱲᱟᱢ ᱵᱟ, ᱡᱟᱹᱢᱵᱽᱨᱟᱹ ᱜᱟᱰᱟ ᱨᱮ ᱛᱤᱱᱟᱹᱜ ᱵᱟᱹᱞᱤ ᱢᱮᱱᱟᱜ ᱟᱠᱟᱫ, ᱚᱱᱟ ᱵᱟᱹᱞᱤ ᱫᱚ ᱡᱚᱛᱚ ᱟᱞᱟᱝᱟᱜ᱾ ᱚ ᱦᱚ᱾ ᱚᱱᱟ ᱦᱤᱥᱟᱹᱵ ᱛᱮᱧ ᱵᱟᱯᱞᱟ ᱟᱠᱟᱱᱟ ᱥᱮ᱾ ᱮ ᱜᱚᱲᱚᱢ, ᱟᱫᱚ ᱪᱮᱫ ᱢᱟᱥᱮ? ᱭᱟ, ᱟᱫᱚ ᱩᱱᱤ ᱮᱴᱟᱜ ᱮᱴᱟᱜ ᱩᱞᱴᱟᱹ ᱩᱞᱴᱟᱹᱭ ᱨᱚᱲ ᱠᱟᱱ ᱫᱚ᱾ ᱵᱟᱝᱟ, ᱩᱱᱤ ᱫᱚ ᱢᱟᱱᱮ ᱵᱟᱭ ᱧᱮᱞ ᱟᱠᱟᱫ ᱢᱮ ᱫᱚ, ᱟᱢ ᱫᱚ ᱦᱟᱲᱟᱢ ᱵᱟ ᱠᱟᱱᱟᱢ ᱢᱮᱱᱛᱮ᱾ ᱚ ᱦᱚ᱾ ᱟᱫᱚ ᱩᱱᱤ ᱫᱚ ᱯᱟᱪᱮᱫ ᱞᱟᱹᱭᱟ ᱢᱟᱨᱟᱝ ᱵᱟ ᱠᱟᱱᱟᱢ᱾ ᱟᱫᱚ ᱚᱱᱟ ᱡᱷᱩᱞᱟᱹ ᱠᱚᱢ ᱟᱹᱜᱩ ᱠᱟᱜᱼᱟ ᱥᱮ, ᱚᱱᱟ ᱠᱚᱛᱮ ᱜᱮ ᱞᱟᱹᱭᱟ ᱯᱮᱲᱟ ᱦᱚᱲ ᱠᱟᱱᱟᱢ ᱯᱟᱪᱮ, ᱚᱱᱟ ᱵᱷᱟᱹᱵᱤ ᱠᱮᱫ ᱢᱮᱭᱟ᱾ ᱚ ᱦᱚ, ᱢᱟᱱᱮ ᱠᱤᱥᱟᱹᱬ ᱦᱚᱲᱟᱜ ᱠᱤᱥᱟᱹᱬ ᱨᱚᱠᱚᱢ ᱠᱟᱛᱷᱟ ᱵᱟ? ᱦᱳᱭ᱾ ᱦᱳᱭ, ᱦᱳᱭ, ᱴᱷᱤᱠ ᱜᱮᱭᱟ, ᱟᱫᱚ ᱱᱟᱯᱟᱭ ᱜᱮ᱾ ᱟᱪᱪᱷᱟ, ᱴᱷᱤᱠ ᱜᱮᱭᱟ, ᱫᱮ, ᱟᱹᱨᱩᱵ ᱦᱤᱡᱩᱜ ᱛᱟᱞᱟᱝ ᱢᱮ, ᱫᱮ, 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 ᱫᱟᱠᱟ ᱠᱚ ᱨᱮᱸᱜᱮᱡ ᱟᱠᱟᱫ ᱢᱮᱭᱟ ᱪᱮᱛᱟ ᱦᱟᱸᱜ᱾ ᱫᱟᱠᱟ ᱫᱚ ᱵᱟᱝᱟ, ᱫᱟᱜ ᱜᱮ ᱛᱮᱛᱟᱝ ᱞᱤᱫᱤᱧᱟ᱾ ᱦᱳᱭ, ᱴᱷᱤᱠ ᱜᱮᱭᱟ, ᱚᱱᱟ ᱧᱩᱭᱮᱫᱼᱟ ᱱᱟᱜ᱾ ᱟᱹᱨᱩᱵ ᱦᱤᱡᱩᱜ ᱛᱟᱞᱟᱝ ᱢᱮ᱾ ᱵᱟᱯᱨᱮ, ᱵᱟᱯᱨᱮ, ᱟᱹᱰᱤ ᱠᱷᱚᱴ ᱠᱷᱚᱴ ᱜᱮᱭᱟ ᱞᱩᱛᱩᱨ ᱢᱟ ᱥᱟᱰᱮ ᱠᱟᱱ ᱛᱤᱧ ᱫᱚ᱾ ᱪᱤᱞᱤ ᱵᱚᱞᱚ ᱟᱹᱫᱤᱧᱟ ᱥᱮ? ᱚᱠᱟᱭᱮᱱᱟ ᱱᱩᱭ ᱫᱚ? ᱮ ᱜᱚ, ᱭᱟ, ᱚᱠᱟᱭᱮᱱᱟᱢ? ᱫᱮᱥᱮ ᱠᱟᱹᱴᱷᱤ ᱠᱟᱹᱴᱷᱤ ᱟᱹᱜᱩᱭ ᱢᱮᱥᱮ ᱭᱟ᱾ ᱟᱭᱟ, ᱪᱟᱦᱟᱵ ᱵᱟᱲᱟᱭᱮᱫᱼᱟ? ᱪᱮᱫ ᱤᱧ ᱪᱟᱦᱟᱵ ᱵᱟᱲᱟᱭᱮᱫᱼᱟ? ᱦᱮᱸᱛᱮ ᱜᱚ, ᱤᱭᱟᱹ, ᱪᱮᱫ ᱤᱧ ᱟᱹᱜᱩ ᱞᱟᱹᱭᱟᱫ ᱢᱮ ᱟᱨ ᱪᱮᱫ ᱮᱢ ᱟᱹᱜᱩ ᱟᱠᱟᱫ ᱞᱟᱹᱭ ᱢᱮᱥᱮ? ᱦᱮᱸ? ᱟᱢ ᱜᱮᱢ ᱞᱟᱹᱭᱟᱫ ᱫᱤᱧ ᱫᱚ ᱵᱟᱹᱴᱤ ᱟᱹᱜᱩᱭ ᱢᱮ᱾ ᱵᱟᱹᱴᱤ ᱟᱹᱜᱩᱧ ᱞᱟᱹᱭᱟᱫ ᱢᱮᱭᱟ᱾ ᱭᱟ, ᱤᱧ ᱫᱚ ᱛᱤ ᱨᱮᱫᱚ ᱵᱟᱹᱴᱤ ᱟᱹᱜᱩᱧ ᱞᱟᱹᱭᱟᱫ ᱢᱮᱭᱟ ᱞᱟᱹᱭ ᱢᱮᱥᱮ? ᱭᱟ, ᱤᱧ ᱫᱩᱧ ᱞᱟᱹᱭᱟᱫ ᱢᱮᱭᱟ ᱠᱟᱹᱴᱷᱤ ᱟᱹᱜᱩᱭ ᱢᱮ, ᱞᱩᱛᱩᱨᱤᱧ ᱦᱚᱴᱚᱨᱚᱜᱼᱟ᱾ ᱪᱮᱫ? ᱢᱩᱧ ᱦᱚᱴᱚᱨ ᱢᱮᱭᱟ? ᱦᱟᱯᱮ ᱱᱟ, ᱦᱟᱯᱮ ᱱᱟ, ᱦᱟᱯᱮ ᱱᱟ, ᱦᱚᱴᱚᱨ ᱢᱮ, ᱦᱚᱴᱚᱨ ᱢᱮ᱾ ᱵᱟᱝ, ᱵᱟᱝ, ᱵᱟᱝ᱾ ᱦᱟᱯᱮ, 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 ᱠᱟᱛᱷᱟ ᱠᱟᱹᱴᱤᱡ ᱟᱸᱡᱚᱢ ᱢᱮ, ᱠᱟᱛᱷᱟ ᱠᱟᱹᱴᱤᱡ ᱟᱸᱡᱚᱢ ᱢᱮ᱾ ᱭᱟ, ᱤᱧ ᱫᱚ ᱢᱩ ᱦᱚᱴᱚᱨ ᱫᱚ ᱵᱟᱹᱧ ᱞᱟᱹᱭᱟᱢ ᱠᱟᱱᱟ, ᱤᱧ ᱫᱚ ᱞᱩᱛᱩᱨ ᱦᱚᱴᱚᱨᱤᱧ ᱞᱟᱹᱭᱟᱢ ᱠᱟᱱᱟ᱾ ᱟᱢ ᱜᱮᱢ ᱞᱟᱹᱭᱟᱫ ᱫᱤᱧ ᱫᱚ ᱢᱩᱧ ᱦᱚᱴᱚᱨ ᱢᱮᱭᱟ᱾ ᱱᱩᱭ ᱠᱟᱹᱞᱤ ᱪᱚᱸᱫᱚᱱ, ᱢᱤᱫᱴᱤᱡ ᱮᱢ ᱞᱟᱹᱭᱟ ᱟᱨ ᱢᱤᱫᱴᱤᱡ ᱟᱸᱡᱚᱢᱟ᱾ ᱪᱮᱫ? ᱠᱟᱹᱞᱤᱢ ᱢᱮᱛᱟᱫᱤᱧᱟ? ᱠᱟᱹᱞᱤᱢ ᱢᱮᱛᱟᱫᱤᱧ ᱫᱚ ᱪᱮᱫ ᱠᱟᱹᱞᱤ ᱜᱮ? ᱵᱟᱝ, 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 ᱵᱟᱝ᱾ ᱠᱟᱹᱞᱤ ᱜᱮᱭᱟ ᱥᱮ? ᱵᱟᱝ, ᱠᱟᱛᱷᱟ ᱠᱟᱹᱴᱤᱡ ᱟᱸᱡᱚᱢ, ᱠᱟᱛᱷᱟ ᱠᱟᱹᱴᱤᱡ ᱟᱸᱡᱚᱢ ᱢᱮ᱾ ᱟᱡ ᱜᱮ ᱢᱮᱛᱟᱹᱧ ᱠᱟᱱᱟ ᱢᱩᱭ ᱦᱚᱴᱚᱨᱟᱹᱧ ᱢᱮ, ᱟᱨ ᱠᱟᱹᱞᱤ ᱜᱮᱭᱟ᱾ ᱭᱟ ᱢᱟ, ᱱᱩᱭ ᱫᱚ ᱚᱠᱟ ᱞᱮᱠᱟᱱ ᱠᱩᱲᱤ ᱭᱟ? ᱥᱟᱞᱟ ᱵᱟᱹᱭ ᱵᱟᱹᱭ ᱧᱚᱜ ᱛᱤᱧ ᱞᱟᱹᱭ ᱠᱮᱜᱼᱟ, ᱚᱱᱟ ᱠᱷᱟᱱ ᱫᱚᱭ ᱟᱸᱡᱚᱢ ᱧᱟᱢ ᱠᱮᱜᱼᱟ᱾ ᱟᱨ ᱚᱱᱟ ᱡᱳᱨ ᱡᱳᱨ ᱛᱤᱧ ᱞᱟᱹᱭ ᱛᱟᱦᱮᱸᱫ, ᱚᱱᱟ ᱫᱚ ᱥᱟᱞᱟ ᱵᱟᱭ ᱟᱸᱡᱚᱢ ᱧᱟᱢᱮᱜᱼᱟ᱾ ᱚᱠᱟ ᱞᱮᱠᱟᱱ ᱠᱩᱲᱤ ᱠᱟᱱᱟᱭ, ᱴᱷᱤᱠᱟᱹ ᱜᱮ ᱵᱟᱹᱧ ᱴᱷᱤᱠᱟᱹ ᱫᱟᱲᱮᱭᱟᱭ ᱠᱟᱱᱟ᱾ ᱢᱟᱱᱮ, ᱮ ᱜᱚ, ᱤᱧ ᱫᱚ ᱪᱮᱫ ᱤᱧ ᱞᱟᱹᱭᱟ ᱢᱟᱥᱮ? ᱱᱚᱰᱮ ᱞᱩᱛᱩᱨ ᱨᱮ ᱪᱤᱞᱤ ᱪᱚ ᱵᱚᱞᱚ ᱠᱟᱣᱫᱤᱧᱟᱭ᱾ ᱟᱫᱚ ᱚᱱᱟᱜᱮ ᱧᱮᱞ ᱧᱚᱜ ᱛᱤᱧ ᱢᱮ, ᱠᱟᱹᱴᱤᱡ ᱦᱚᱴᱚᱨ ᱧᱚᱜ ᱟᱹᱧ᱾ ᱱᱚᱜᱼᱚᱭ ᱫᱚ ᱱᱚᱰᱮ ᱠᱷᱟᱲᱟᱝ ᱵᱟᱢ ᱧᱮᱞ ᱧᱟᱢᱮᱜᱼᱟ ᱫᱚ? ᱚᱦᱚ, ᱵᱟᱝ᱾ ᱚᱦᱚ᱾ ᱢᱟᱥᱮ, ᱢᱟᱥᱮ ᱧᱮᱞ ᱛᱤᱧ ᱢᱮ, ᱟᱹᱰᱤ ᱡᱳᱨ ᱜᱮ ᱦᱟᱹᱥᱩᱧ ᱠᱟᱱᱟ ᱥᱮ, ᱚᱱᱟᱜᱤᱧ ᱞᱟᱹᱭᱟᱢ ᱠᱟᱱᱟ, ᱟᱢ ᱵᱟᱢ ᱟᱸᱡᱚᱢ ᱴᱷᱤᱠᱟᱹ ᱫᱟᱲᱮᱭᱟᱜ ᱠᱟᱱᱟ᱾ ᱧᱮᱞ ᱢᱮ, ᱧᱮᱞ ᱢᱮ᱾ ᱮ ᱜᱚ, ᱭᱟ, ᱦᱟᱹᱥᱩ ᱦᱚᱪᱚᱧ ᱠᱟᱱ ᱫᱚ, ᱡᱟᱹᱥᱛᱤ ᱠᱷᱟᱹᱛᱤᱨ ᱟᱞᱚᱢ ᱠᱷᱟᱹᱲᱟ᱾ ᱪᱮᱫ ᱟᱨ ᱠᱟᱹᱴᱤᱡ ᱠᱷᱟᱹᱛᱤᱨ ᱧᱚᱜ? ᱵᱟᱝ, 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 ᱵᱟᱝ᱾ ᱟᱨ ᱠᱟᱹᱴᱤᱡ ᱠᱷᱟᱹᱛᱤᱨ ᱧᱚᱜ᱾ ᱭᱟ, ᱤᱧ ᱫᱚ ᱪᱮᱫ ᱤᱧ ᱞᱟᱹᱭᱟᱢ ᱠᱟᱱᱟ ᱟᱨ ᱪᱮᱫ ᱮᱢ ᱵᱩᱡᱷᱟᱹᱣᱮᱫᱼᱟ? ᱵᱟᱝ, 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 ᱟᱢ ᱫᱚ ᱦᱚᱴᱚᱨ ᱫᱚᱨᱠᱟᱨ ᱵᱟᱝᱟ᱾ ᱟᱢ ᱫᱚ ᱚᱲᱟᱜ ᱪᱟᱞᱟᱜ ᱢᱮ, ᱚᱲᱟᱜ ᱪᱟᱞᱟᱜ ᱢᱮ, ᱚᱲᱟᱜ ᱪᱟᱞᱟᱜ ᱢᱮ᱾ ᱤᱧ ᱛᱮᱜᱮᱧ ᱧᱮᱞ ᱡᱚᱝᱟᱜ ᱠᱟᱱᱟ, ᱤᱧ ᱛᱮᱜᱮᱧ ᱦᱚᱴᱚᱨ ᱩᱰᱩᱠᱮ ᱠᱟᱱᱟ, ᱦᱟᱱᱟ ᱪᱤᱞᱤ ᱵᱚᱞᱚ ᱠᱟᱫᱤᱧᱟ, ᱪᱤᱞᱤ ᱵᱟᱝᱟ᱾ ᱟᱢ ᱚᱱᱟ ᱵᱟᱹᱴᱤ ᱠᱚ ᱤᱫᱤ ᱠᱟᱛᱮ ᱪᱟᱞᱟᱜ ᱢᱮ᱾ ᱢᱟᱥᱮ, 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 ᱱᱩᱭ ᱫᱚ ᱚᱠᱟ ᱞᱮᱠᱟᱱ ᱦᱚᱲ ᱠᱟᱱᱟᱭ? ᱟᱨ ᱠᱟᱹᱴᱤᱡ ᱠᱷᱟᱱ ᱜᱮ ᱞᱩᱛᱩᱨ ᱠᱚ ᱦᱚᱴᱚᱨ ᱠᱟᱞᱟ ᱠᱮᱫ ᱛᱤᱧᱟ᱾ ᱢᱟᱥᱮ, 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 ᱪᱤᱞᱤ ᱥᱮᱬᱟᱭ ᱵᱚᱞᱚ ᱠᱟᱫᱤᱧᱟ, ᱠᱷᱚᱴ ᱠᱟᱱᱟ᱾ ᱤᱧ ᱜᱤᱧ ᱦᱚᱴᱚᱨ ᱩᱰᱩᱠᱮ ᱞᱟᱹᱜᱤᱫ᱾ ᱮ ᱜᱚᱲᱚᱢ, ᱭᱟ ᱢᱟ ᱱᱟᱛᱮ ᱨᱮᱢ ᱫᱩᱲᱩᱵ ᱟᱠᱟᱱᱟ, ᱤᱧ ᱫᱚ ᱦᱟᱱᱛᱮ ᱨᱤᱧ ᱦᱚᱦᱚ ᱵᱟᱲᱟᱭᱮᱫᱼᱟ᱾ ᱪᱚ, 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 ᱵᱟᱨᱭᱟ ᱜᱟᱱ ᱢᱟᱜ ᱞᱟᱝ ᱢᱟᱜᱟ ᱟᱨ ᱚᱱᱟ ᱜᱷᱩᱴᱩ ᱞᱟᱝ ᱜᱷᱮᱨᱟ ᱜᱚᱫ ᱠᱟᱜᱼᱟ, ᱪᱚ᱾ ᱚᱠᱟ? ᱭᱟ, ᱰᱟᱹᱝᱨᱤ ᱠᱚ ᱟᱬᱜᱚᱱ ᱠᱟᱱᱟ, ᱡᱟᱦᱟᱸ ᱜᱮ ᱦᱩᱭᱩᱜ ᱠᱟᱱᱟ, ᱵᱟᱨ ᱯᱮ ᱜᱷᱩᱲᱤ, ᱤᱱᱟᱹ ᱦᱚᱸ ᱱᱟᱦᱟᱜ ᱵᱟᱝ ᱛᱟᱦᱮᱱᱟ, ᱪᱚ᱾ ᱚᱦᱚ, ᱚᱱᱟ ᱞᱟᱝ ᱜᱷᱮᱨᱟᱣ ᱜᱚᱫ ᱠᱟᱜᱼᱟ ᱵᱟ᱾ ᱦᱳᱭ, ᱚᱱᱟ ᱵᱟᱨᱭᱟ ᱯᱮᱭᱟ ᱜᱟᱱ ᱢᱟᱜ ᱞᱟᱝ ᱢᱟᱜ ᱜᱚᱫ ᱠᱟᱜ ᱛᱮ ᱚᱸᱰᱮ ᱞᱟᱝ ᱜᱷᱮᱨᱟᱣ ᱜᱚᱫ ᱠᱟᱜᱼᱟ, ᱪᱚ᱾ ᱜᱷᱮᱨᱟᱣ ᱜᱚᱫ ᱠᱟᱜᱼᱟ ᱞᱟᱝ ᱵᱟ᱾ ᱦᱳᱭ᱾ ᱦᱚ, ᱴᱷᱤᱠ ᱜᱮᱭᱟ, ᱴᱷᱤᱠ ᱜᱮᱭᱟ, ᱪᱚᱞᱚ ᱛᱚᱵᱮ᱾ ᱫᱮᱞᱟ, ᱦᱤᱡᱩᱜ ᱢᱮ, ᱦᱤᱡᱩᱜ ᱢᱮ᱾ ᱦᱚ᱾ ᱭᱟ ᱢᱟ, ᱱᱩᱭ ᱜᱚᱲᱚᱢ ᱵᱟᱹᱦᱩ ᱫᱚ ᱚᱠᱟᱭᱮᱱᱟ? ᱞᱟᱹᱭ ᱟᱫᱮ ᱫᱩᱧ ᱞᱚᱜᱚᱱ ᱟᱹᱜᱩᱭ ᱢᱮ᱾ ᱭᱟ, ᱞᱚᱜᱚᱱᱮᱢ ᱟᱹᱜᱩᱭᱟ ᱛᱚ, ᱤᱧ ᱞᱚᱜᱚᱱ ᱞᱚᱜᱚᱱᱤᱧ ᱡᱚᱢᱟ, ᱠᱟᱛᱷᱟ ᱜᱮ ᱵᱟᱠᱚ ᱵᱩᱡᱷᱟᱹᱣᱟ ᱯᱟᱨᱟ᱾ ᱮᱱᱟ ᱢᱟᱥᱮ, ᱤᱧ ᱦᱟᱲᱟᱢ ᱵᱟᱵᱟ ᱫᱚ ᱚᱠᱟ ᱞᱮᱠᱟᱱ ᱦᱚᱲ ᱠᱟᱱᱟᱭ ᱢᱟᱥᱮ? ᱮᱱᱟ ᱫᱟᱠᱟ ᱥᱟᱞᱟᱜ ᱜᱩᱨᱤᱡ ᱮ ᱡᱚᱢᱟ᱾ ᱢᱮᱛᱟ ᱫᱤᱧᱟ ᱜᱩᱨᱤᱡ ᱠᱟᱹᱴᱤᱡ ᱟᱹᱜᱩᱣᱟᱹᱧ ᱢᱮ᱾ ᱮᱱᱟ ᱢᱟᱹᱱᱢᱤ ᱛᱤᱥᱚᱜ ᱜᱩᱨᱤᱡ ᱠᱚ ᱡᱚᱢ ᱟᱠᱟᱫᱼᱟ? ᱦᱩᱭᱩᱜᱼᱟ, ᱥᱮᱫᱟᱭ ᱦᱚᱲ ᱫᱚ ᱯᱟᱞᱮ ᱚᱱᱠᱟ ᱠᱚ ᱯᱟᱹᱨᱠᱟᱹᱣ ᱟᱠᱟᱱᱟ, ᱫᱟᱠᱟ ᱥᱟᱞᱟᱜ ᱜᱩᱨᱤᱡ ᱠᱚ ᱡᱚᱢᱟ᱾ ᱦᱩᱭᱩᱜᱼᱟ, ᱦᱟᱯᱮ᱾ ᱮᱱᱟ ᱢᱟ, ᱜᱩᱨᱤᱡ ᱢᱟ ᱡᱚᱛᱚᱧ ᱜᱤᱰᱤ ᱪᱟᱵᱟ ᱟᱠᱟᱫ᱾ ᱚᱠᱟ ᱨᱮᱱᱟᱧ ᱧᱟᱢᱟᱭᱟ ᱜᱩᱨᱤᱡ ᱫᱚ? ᱦᱟᱯᱮ, ᱠᱷᱚᱛ ᱠᱷᱟᱲᱟ ᱠᱷᱚᱱ ᱜᱤᱧ ᱟᱹᱜᱩᱣᱟᱭ ᱜᱮ, ᱵᱟᱝ ᱜᱟᱱᱚᱜᱼᱟ᱾ ᱮᱱᱟ, ᱱᱤᱱᱟᱹᱜ ᱜᱤᱧ ᱤᱫᱤᱭᱟᱭᱟ᱾ ᱯᱟᱞᱮ ᱡᱩᱴᱤᱡ ᱠᱚ ᱡᱚᱢ ᱠᱷᱟᱱ᱾ ᱦᱟᱯᱮ ᱟᱨ ᱠᱟᱹᱴᱤᱡ ᱤᱫᱤ ᱛᱚᱨᱟ ᱠᱟᱜ ᱜᱮ᱾ ᱮ ᱜᱚᱲᱚᱢ ᱦᱟᱲᱟᱢ, ᱦᱟᱱᱮ ᱡᱚᱢ ᱢᱮ, ᱢᱟ ᱱᱤᱛᱚᱜ ᱫᱚ᱾ ᱭᱟ ᱢᱟ, ᱱᱚᱣᱟ ᱫᱚ ᱪᱮᱫ ᱮᱢ ᱟᱹᱜᱩ ᱟᱹᱫᱤᱧᱟ ᱢᱟᱥᱮ? ᱡᱚᱢ ᱢᱮ᱾ ᱭᱟ ᱦᱳᱭ, ᱱᱚᱣᱟ ᱫᱚ ᱪᱮᱫ ᱮᱢ ᱟᱹᱜᱩ ᱟᱹᱫᱤᱧᱟ? ᱪᱮᱫ ᱤᱧ ᱟᱹᱜᱩᱣᱟᱫ ᱢᱮᱭᱟ? ᱜᱩᱨᱤᱡ᱾ ᱮ ᱜᱚᱲᱚᱢ ᱦᱟᱲᱟᱢ, ᱟᱢ ᱜᱮᱢ ᱞᱟᱹᱭᱟᱫ ᱫᱤᱧ ᱫᱚ, ᱪᱮᱫ ᱜᱩᱨᱤᱡ ᱠᱟᱹᱴᱤᱡ ᱟᱹᱜᱩᱣᱟᱹᱧ ᱢᱮ, ᱫᱟᱠᱟ ᱥᱟᱞᱟᱜ ᱤᱧ ᱡᱚᱢᱟ᱾ ᱟᱢ ᱜᱚᱲᱚᱢ ᱵᱟᱹᱦᱩ ᱫᱚ ᱪᱮᱫ ᱤᱧ ᱞᱟᱹᱭᱟᱫ ᱢᱮ, ᱪᱮᱫ ᱮᱢ ᱵᱩᱡᱷᱟᱹᱣ ᱠᱮᱫᱟ ᱞᱟᱹᱭ ᱢᱮᱥᱮ? ᱧᱮᱞᱟᱢ, ᱱᱚᱣᱟ ᱦᱟᱯᱟ ᱛᱮᱜᱮ ᱞᱟᱝ ᱯᱟᱭᱨᱟ ᱦᱚᱪᱚᱣᱟ ᱱᱟᱜ, ᱜᱚᱲᱚᱢ ᱵᱟᱹᱦᱩ ᱠᱟᱱ ᱪᱤᱞᱤ ᱠᱟᱱᱟ᱾ ᱜᱟᱹᱰᱭᱟᱹ ᱨᱮ ᱪᱟᱞᱟᱣ ᱠᱟᱛᱮᱢ ᱯᱟᱭᱨᱟᱜᱼᱟ? ᱯᱟᱭᱨᱟᱜ ᱟᱢ, ᱴᱷᱩᱲᱟᱜ ᱟᱢ᱾ ᱵᱟᱹᱧ ᱡᱚᱢ ᱵᱩᱡᱷᱟᱹᱣ ᱫᱟᱲᱮᱭᱟᱜ ᱠᱟᱱᱟ, ᱫᱟᱠᱟ ᱠᱚ ᱵᱟᱹᱧ ᱡᱚᱢᱟ᱾ ᱚᱠᱟᱭᱮᱱᱟᱭ ᱜᱚᱲᱚᱢ ᱤᱧ, ᱚᱠᱟᱭᱮᱱᱟᱭ? ᱫᱩᱥᱮ ᱦᱚᱦᱚᱣᱟᱭ ᱢᱮ᱾ ᱱᱚᱣᱟ ᱜᱩᱨᱤᱡ ᱫᱚ ᱢᱟᱥᱮ ᱚᱠᱚᱭ ᱡᱚᱢᱟ? ᱠᱚᱢ ᱮᱱᱟᱢ, ᱟᱨ ᱠᱟᱹᱴᱤᱡ ᱤᱧ ᱟᱹᱜᱩᱣᱟᱢᱟ᱾ ᱠᱚᱢ ᱮᱱᱟᱢ, ᱤᱧ ᱚᱠᱟᱨᱮ ᱧᱮᱞᱟᱢ? ᱯᱟᱭᱨᱟ ᱦᱚᱪᱚ ᱢᱟᱲᱟᱝ ᱱᱟᱜ ᱜᱚᱲᱚᱢ ᱵᱟᱹᱦᱩ ᱠᱟᱱᱟᱢ, ᱪᱤᱞᱤ ᱠᱟᱱᱟᱢ ᱟᱢ? ᱤᱧ ᱫᱚ ᱵᱟᱹᱧ ᱡᱚᱢᱟ᱾ ᱟᱢ ᱜᱮ ᱡᱚᱢ ᱢᱮ, ᱟᱞᱮ ᱠᱚᱫᱚ ᱟᱯᱮ ᱞᱮᱠᱟ ᱜᱩᱨᱤᱡ ᱠᱚᱫᱚ ᱵᱟᱞᱮ ᱡᱚᱢᱟ᱾ ᱵᱩᱡᱷᱟᱹᱣ ᱠᱮᱫ? ᱩᱱᱟᱹᱜ ᱠᱟᱛᱷᱟ ᱵᱟᱝᱟ, ᱫᱩ ᱚᱠᱟ ᱠᱷᱚᱱ ᱟᱹᱜᱩ ᱠᱟᱜ ᱤᱫᱤ ᱨᱩᱣᱟᱹᱲ ᱦᱚᱴᱚ ᱠᱟᱜ ᱢᱮ ᱛᱚ᱾ ᱟᱨ ᱠᱟᱹᱴᱤᱡ ᱤᱧ ᱟᱹᱜᱩᱭᱟ᱾ ᱟᱨ ᱠᱟᱹᱴᱤᱡ ᱮᱢ ᱟᱹᱜᱩᱭᱟ, ᱟᱢ ᱵᱩᱡᱷᱟᱹᱣ ᱫᱟᱲᱮᱭᱟᱜᱼᱟ ᱥᱮ ᱵᱟᱝ? ᱢᱤᱫᱴᱟᱝ ᱞᱟᱹᱭᱟᱢᱟ ᱟᱨ ᱢᱤᱫᱴᱟᱝ ᱵᱩᱡᱷᱟᱹᱣᱟ᱾ ᱟᱢ ᱠᱟᱹᱞᱤ ᱠᱟᱛᱷᱟ ᱫᱚ ᱪᱮᱫ ᱦᱚᱸ ᱵᱟᱢ ᱟᱸᱡᱚᱢ ᱴᱷᱤᱠᱟᱹ ᱫᱟᱲᱮᱭᱟᱜ ᱜᱮᱭᱟ᱾ ᱱᱚᱣᱟ ᱜᱩᱨᱤᱡ ᱫᱚ ᱚᱠᱚᱭ ᱡᱚᱢᱟ ᱢᱟᱥᱮ? ᱟᱢ ᱡᱚᱢᱟ ᱵᱟ? ᱟᱢ ᱱᱮ, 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 ᱱᱮ ᱡᱚᱢ ᱢᱮᱥᱮ, ᱱᱮ, ᱱᱮ ᱡᱚᱢ ᱢᱮ, ᱦᱚᱲ ᱠᱚ ᱡᱚᱢᱟ᱾ ᱤᱧ ᱠᱚᱫᱚ ᱜᱩᱨᱤᱡ ᱠᱚᱫᱚ ᱵᱟᱹᱧ ᱡᱚᱢᱟ᱾ ᱜᱩᱨᱤᱡ ᱵᱟᱠᱚ ᱡᱚᱢ ᱠᱷᱟᱱ ᱫᱚ ᱚᱠᱚᱭ ᱞᱟᱹᱜᱤᱫ ᱮᱢ ᱟᱹᱜᱩ ᱠᱟᱜ? ᱱᱮ ᱡᱚᱢ ᱢᱮ ᱟᱢ ᱥᱮ᱾ ᱡᱚᱢ ᱢᱮ᱾ ᱦᱮᱸ ᱛᱮ ᱦᱟᱲᱟᱢ ᱵᱟ, ᱱᱟᱦᱟᱜ ᱪᱮᱫ ᱱᱟᱦᱟᱜ ᱪᱤᱠᱟᱹ ᱠᱟᱱᱟ ᱞᱟᱹᱭ ᱢᱮᱥᱮ? ᱦᱮᱸ, ᱪᱮᱫ ᱱᱟᱦᱟᱜ ᱪᱤᱠᱟᱹ ᱠᱟᱱᱟ? ᱟᱨ ᱱᱟᱣᱟ ᱜᱩᱨᱤᱡ ᱱᱟᱦᱟᱜ ᱮᱢ ᱡᱚᱢ ᱦᱚᱪᱚᱭᱮ ᱠᱟᱱᱟ ᱜᱚᱲᱚᱢ ᱵᱟᱹᱦᱩ? ᱟᱡ ᱜᱮ ᱤᱧ ᱟᱹᱜᱩ ᱠᱟᱫᱮᱭᱟ ᱡᱚᱢ ᱦᱚᱪᱚᱧ ᱞᱟᱹᱜᱤᱫ ᱯᱟᱨᱟ᱾ ᱦᱮᱸ ᱛᱮ ᱜᱚ, ᱪᱮᱫᱟᱜ ᱱᱟᱦᱟᱜ ᱮᱢ ᱡᱚᱢ ᱦᱚᱪᱚᱭᱮ ᱠᱟᱱᱟ ᱞᱟᱹᱭ ᱢᱮᱥᱮ? ᱤᱧ ᱫᱚ ᱵᱟᱹᱧ ᱡᱚᱢ ᱦᱚᱪᱚᱭᱮ ᱠᱟᱱᱟ, ᱡᱚᱢ ᱠᱚᱫᱚ ᱟᱡ ᱜᱮ ᱤᱧᱮ ᱡᱚᱢ ᱦᱚᱪᱚᱧ ᱠᱟᱱᱟ, ᱟᱡ ᱜᱮ ᱡᱚᱢ ᱠᱷᱟᱹᱛᱤᱨ ᱛᱮ᱾ ᱟᱡ ᱮ ᱡᱚᱢ ᱠᱷᱟᱹᱛᱤᱨ ᱛᱮ? ᱵᱟ, ᱦᱮᱸ ᱛᱮ ᱜᱚᱲᱚᱢ, ᱢᱟ, ᱟᱢ ᱫᱚ ᱚᱱᱟ ᱪᱮᱫ ᱦᱚᱸ ᱮ ᱜᱚᱲᱚᱢ, ᱟᱢ ᱞᱟᱹᱭ ᱢᱮᱥᱮ, ᱮ ᱜᱚᱲᱚᱢ, ᱞᱟᱹᱭ ᱢᱮᱥᱮ, ᱟᱢ ᱱᱩᱭ ᱠᱩᱲᱤ ᱚᱠᱟ ᱫᱤᱥᱚᱢ ᱠᱷᱚᱱᱮᱢ ᱟᱹᱜᱩ ᱠᱮᱫᱮᱭᱟ? ᱚᱠᱟ ᱫᱤᱥᱚᱢ ᱠᱷᱚᱱᱤᱧ ᱟᱹᱜᱩ ᱠᱮᱫᱮᱭᱟ? ᱟᱠᱚ ᱫᱤᱥᱚᱢ ᱨᱮᱫᱚ ᱜᱩᱨᱤᱡ ᱠᱚ ᱡᱚᱢᱟ ᱥᱮ ᱪᱮᱫ ᱭᱟ? ᱮ ᱜᱚ, ᱟᱸᱡᱚᱢ ᱢᱮ ᱦᱳ᱾ ᱩᱱᱤ ᱦᱟᱲᱟᱢ ᱫᱟᱠᱟᱧ ᱞᱩ ᱟᱭ ᱠᱟᱱᱟ, ᱢᱮᱛᱟ ᱫᱤᱧᱟ, ᱜᱩᱨᱤᱡ ᱠᱟᱹᱴᱤᱡ ᱟᱹᱜᱩᱣᱟᱹᱧ ᱢᱮ, ᱫᱟᱠᱟ ᱥᱟᱞᱟᱜ ᱤᱧ ᱡᱚᱢᱟ᱾ ᱮ ᱜᱚᱲᱚᱢ ᱵᱟᱹᱵᱩ, ᱛᱤᱨᱮᱞᱤᱧ ᱞᱟᱹᱭᱟᱫ ᱵᱮᱱᱟ ᱜᱩᱨᱤᱡ ᱟᱹᱜᱩᱭ ᱢᱮ, ᱫᱟᱠᱟ ᱥᱟᱞᱟᱜ ᱞᱤᱧ ᱡᱚᱢᱟ ᱢᱮᱱᱛᱮ ᱫᱚ? ᱭᱟ ᱢᱟ, ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱩᱭ ᱜᱚᱲᱚᱢ ᱵᱟᱹᱦᱩ ᱞᱟᱹᱭᱮᱫᱼᱟ ᱡᱮ ᱱᱩᱭ ᱟᱢᱮᱢ ᱞᱟᱹᱭᱟᱫᱮᱭᱟ ᱡᱮ ᱜᱩᱨᱤᱡ ᱟᱹᱜᱩ, ᱚᱱᱟᱛᱮ ᱟᱹᱜᱩᱣᱟᱜ ᱢᱮᱭᱟ᱾ ᱟᱢᱮᱢ ᱞᱟᱹᱭᱮᱫᱼᱟ ᱛᱤᱨᱮᱢ ᱞᱟᱹᱭᱟᱫᱮᱭᱟ? ᱦᱮᱸ? ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱭᱟ, ᱤᱧ ᱫᱚ ᱜᱩᱨᱤᱡ ᱠᱚᱫᱚ ᱵᱟᱹᱧ ᱞᱟᱹᱭᱟᱫᱮᱭᱟ, ᱤᱧᱤᱧ ᱢᱮᱛᱟᱫᱮᱭᱟ ᱫᱟᱠᱟ ᱡᱚᱛᱚᱭ ᱞᱩ ᱟᱹᱜᱩᱣᱟᱫᱤᱧᱟ᱾ ᱦᱚᱸ᱾ ᱟᱫᱚᱧ ᱞᱟᱹᱭᱟ ᱵᱟᱥᱠᱮ ᱫᱟᱠᱟ ᱠᱟᱱᱟ, ᱵᱟᱥᱠᱮ ᱫᱟᱠᱟ ᱢᱟ ᱢᱟᱹᱨᱤᱪ ᱵᱟᱠᱷᱟᱱ ᱵᱟᱝ ᱡᱩᱛᱩᱜᱼᱟ, ᱚᱱᱟᱜᱤᱧ ᱢᱮᱛᱟᱭ ᱠᱟᱱᱟ, ᱮ ᱜᱚᱲᱚᱢ ᱵᱟᱹᱦᱩ, ᱫᱩᱥᱤᱭᱟ ᱢᱟᱹᱨᱤᱪ ᱠᱟᱹᱡ ᱟᱹᱜᱩᱣᱟᱹᱧ ᱢᱮ, ᱫᱟᱠᱟ ᱥᱟᱞᱟᱜ ᱤᱧ ᱡᱚᱢᱟ᱾ ᱮ ᱜᱚ, ᱚᱱᱟ ᱠᱷᱟᱹᱛᱤᱨ ᱛᱮ ᱜᱩᱨᱤᱡ ᱫᱚᱧ ᱟᱹᱜᱩ ᱠᱟᱣᱫᱮᱭᱟ᱾ ᱦᱚᱸ, ᱟᱹᱜᱩ ᱠᱟᱛᱮ ᱟᱹᱰᱤ ᱵᱮᱥ ᱠᱟᱣᱫᱮᱭᱟᱢ᱾ ᱦᱮᱸ, ᱵᱮᱥ ᱠᱟᱣᱟᱢ, ᱱᱩᱭ ᱡᱚᱢ ᱦᱚᱪᱚᱭᱮ ᱠᱟᱱᱟ᱾ ᱟᱢ ᱫᱚ ᱢᱤᱫᱴᱤᱡ ᱠᱚ ᱞᱟᱹᱭᱟᱢᱟ ᱟᱨ ᱢᱤᱫᱴᱤᱡ ᱮᱢ ᱵᱩᱡᱷᱟᱹᱣᱟ᱾ ᱦᱮᱸ? ᱥᱟᱵ ᱞᱮᱢ ᱥᱮ, ᱥᱟᱵ ᱞᱮᱢ ᱥᱮ ᱜᱚᱲᱚᱢ, ᱟᱞᱚᱢ ᱡᱚᱢ ᱦᱟᱛᱟᱲᱟᱭᱟ᱾ ᱵᱟᱠᱷᱟᱱ ᱩᱱᱤᱭᱟᱜ ᱠᱟᱛᱷᱟ ᱠᱚ ᱦᱟᱸᱜ ᱡᱚᱢ ᱢᱮ ᱦᱟᱸᱜ᱾ ᱟᱢ ᱫᱚ ᱪᱮᱫ ᱞᱮᱠᱟᱱ ᱦᱚᱲ ᱠᱟᱱᱟᱢ ᱞᱟᱹᱭ ᱢᱮᱥᱮ? ᱦᱳᱭ, ᱫᱚᱦᱚ ᱠᱟᱜ ᱢᱮ᱾ ᱪᱮᱫ ᱞᱮᱠᱟᱱ ᱦᱚᱲ ᱠᱟᱱᱟᱢ? ᱭᱟ, ᱱᱩᱭ ᱫᱚ ᱢᱟᱹᱨᱤᱪ ᱟᱹᱜᱩᱭ ᱞᱟᱹᱭᱟᱫ ᱢᱮᱭᱟ, ᱦᱟᱱᱮ ᱜᱩᱨᱤᱡ ᱮᱢ ᱟᱹᱜᱩ ᱠᱟᱣᱫᱮᱭᱟ᱾ ᱦᱮᱸ? ᱭᱟ, ᱚᱱᱠᱟ ᱜᱮ, ᱚᱱᱠᱟ ᱜᱮ ᱦᱟᱹᱱᱤ ᱦᱤᱞᱳᱜ ᱦᱚᱸ ᱤᱧ ᱞᱟᱹᱭᱟᱫ ᱢᱮᱭᱟ ᱠᱟᱹᱴᱷᱤ ᱟᱹᱜᱩᱭ ᱢᱮ, ᱦᱟᱱᱮ ᱵᱟᱹᱴᱤᱢ ᱟᱹᱜᱩ ᱠᱟᱣᱫᱤᱧᱟ᱾ ᱦᱮᱸ? ᱟᱢ ᱪᱮᱫ ᱞᱮᱠᱟᱱ ᱦᱚᱲ ᱠᱟᱱᱟᱢ ᱞᱟᱹᱭ ᱢᱮᱥᱮ? ᱥᱟᱹᱨᱤ ᱜᱮ ᱪᱮᱫ ᱟᱢ ᱫᱚᱢ ᱠᱟᱹᱞᱤ ᱜᱮᱭᱟ ᱥᱮ ᱵᱟᱝ? ᱠᱟᱹᱞᱤ, ᱠᱟᱹᱞᱤ ᱟᱞᱚᱢ ᱢᱮᱛᱟᱹᱧᱟ, ᱵᱩᱡᱷᱟᱹᱣ ᱠᱟᱜ ᱤᱧ ᱛᱷᱟᱯᱟ ᱢᱮᱭᱟ ᱞᱟᱝ, ᱵᱟᱰᱟᱭᱟᱢ ᱥᱮ? ᱛᱷᱟᱯᱟ ᱤᱧᱟᱢ, ᱛᱷᱟᱯᱟ ᱤᱧᱟᱢ᱾ ᱦᱚᱠᱮᱢ ᱚᱱᱠᱟᱱᱟ ᱟᱨᱮᱢ ᱛᱷᱟᱯᱟ ᱜᱚᱫᱤᱧᱟ ᱵᱟ᱾ ᱛᱤᱥ ᱫᱚᱧ ᱚᱱᱠᱟ ᱜᱚᱫ ᱮᱱᱟ, ᱞᱟᱹᱭ ᱢᱮ᱾ ᱛᱤᱥ ᱚᱱᱠᱟᱭᱮᱱᱟ ᱵᱟᱢ ᱴᱷᱤᱠᱟᱹ ᱫᱟᱲᱮᱭᱟᱜ ᱠᱟᱱᱟ? ᱫᱤᱱ ᱦᱤᱞᱳᱜ ᱜᱮᱛᱚ ᱢᱤᱫᱴᱤᱡ ᱠᱚ ᱞᱟᱹᱭᱟᱢᱟ ᱟᱨ ᱢᱤᱫᱴᱤᱡ ᱮᱢ ᱟᱸᱡᱚᱢᱟ, ᱦᱮᱸ? ᱟᱨ ᱢᱤᱫᱴᱤᱡ ᱮᱢ ᱠᱟᱹᱢᱤᱭᱟ᱾ ᱚᱱᱠᱟ ᱫᱚ ᱪᱮᱫ ᱛᱟᱢ ᱞᱟᱹᱭ ᱢᱮᱥᱮ? ᱟᱨ ᱢᱤᱫᱴᱮᱱ ᱫᱚ ᱚᱠᱟᱧ ᱟᱸᱡᱚᱢ ᱠᱮᱜᱼᱟ? ᱟᱢ ᱜᱮ ᱚᱱᱠᱟᱢ ᱞᱟᱹᱭᱟᱫ ᱫᱤᱧᱟ, ᱢᱮᱛᱟᱫ ᱤᱧ ᱫᱚ ᱚᱱᱠᱟ ᱫᱚ ᱵᱟᱹᱧ ᱟᱸᱡᱚᱢ ᱟᱠᱟᱫ, ᱵᱟᱹᱧ ᱞᱟᱹᱭ ᱟᱠᱟᱫ ᱢᱮᱭᱟ, ᱵᱩᱡᱷᱟᱹᱣ ᱠᱮᱜᱼᱟᱢ? ᱟᱢ ᱜᱮ ᱚᱱᱠᱟᱢ ᱟᱸᱡᱚᱢ ᱧᱟᱢᱮᱫ ᱛᱮ ᱚᱱᱠᱟᱢ ᱠᱟᱹᱢᱤᱭᱮᱫᱼᱟ, ᱵᱩᱡᱷᱟᱹᱣ ᱠᱮᱜᱼᱟᱢ? ᱢᱟᱥᱮ, ᱢᱟᱥᱮ, ᱵᱟᱹᱧ ᱵᱟᱲᱟᱭ ᱞᱮᱫ ᱛᱟᱦᱮᱸᱫ ᱟᱢᱮᱢ ᱠᱟᱹᱞᱤᱭᱟ ᱢᱮᱱᱛᱮ᱾ ᱡᱩᱫᱤᱢ ᱵᱟᱲᱟᱭ ᱠᱮᱭᱟᱢ ᱠᱷᱟᱱ ᱠᱟᱹᱞᱤᱭᱟ ᱢᱮᱱᱛᱮ, ᱟᱹᱜᱩ ᱜᱮ ᱵᱟᱞᱟᱝ ᱟᱹᱜᱩ ᱠᱮᱢᱟ᱾ ᱪᱮᱫ ᱮᱢ ᱞᱟᱹᱭ ᱠᱮᱜᱼᱟ? ᱦᱤᱨᱳ ᱢᱟᱧᱟᱢ? ᱦᱤᱨᱳ ᱢᱟᱧᱟᱢ, ᱦᱤᱨᱳ᱾ ᱵᱟᱹᱧ ᱠᱟᱹᱢᱤ ᱠᱟᱱᱟ, ᱞᱟᱹᱭ ᱭᱟ, ᱤᱧ ᱫᱚ ᱦᱤᱨᱳᱢ ᱠᱟᱛᱷᱟ ᱫᱚ ᱵᱟᱹᱧ ᱞᱟᱹᱭ ᱞᱮᱭᱟ, ᱱᱚᱜᱼᱚᱭ ᱱᱚᱣᱟ ᱠᱟᱛᱷᱟ ᱜᱮᱛᱚ, ᱱᱚᱜᱼᱚᱭ ᱢᱤᱫᱴᱤᱡ ᱤᱧ ᱞᱟᱹᱭᱟᱫ ᱢᱮᱭᱟ ᱟᱨ ᱢᱤᱫᱴᱤᱡ ᱮᱢ ᱟᱸᱡᱚᱢ ᱠᱮᱜᱼᱟ᱾ ᱤᱭᱟᱹ, ᱵᱟᱹᱧ ᱵᱟᱲᱟᱭ ᱞᱮᱫ ᱛᱟᱦᱮᱸᱫ᱾ ᱢᱤᱫ ᱡᱚᱠᱷᱟ ᱞᱟᱝ ᱛᱷᱟᱯᱟ ᱢᱮᱭᱟ, ᱵᱟᱠᱷᱟᱱ ᱡᱚᱛᱚᱱᱟᱜ ᱮᱢ ᱟᱸᱡᱚᱢ ᱴᱷᱤᱠᱟᱹᱭᱟ ᱱᱟ ᱞᱩᱛᱩᱨ ᱤᱭᱟᱹ ᱨᱮ᱾ ᱟᱢ ᱵᱟᱹᱧ ᱵᱟᱲᱟᱭ ᱞᱮᱫ, ᱟᱢ ᱫᱚ ᱱᱚᱝᱠᱟᱢ ᱦᱤᱨᱳ ᱢᱟᱧᱟ ᱢᱮᱱᱛᱮ, ᱵᱟᱠᱷᱟᱱ ᱤᱧ ᱫᱚ ᱦᱮᱡ ᱜᱮ ᱵᱟᱹᱧ ᱦᱮᱡ ᱠᱚᱜᱼᱟ ᱦᱩᱱᱟᱹᱝ, ᱵᱩᱡᱷᱟᱹᱣ ᱟᱢ ᱫᱚ ᱪᱮᱫ ᱤᱧ ᱞᱟᱹᱭᱟᱢᱟ, ᱢᱤᱫᱴᱤᱡ ᱠᱚ ᱞᱟᱹᱭᱟᱢ ᱠᱟᱱᱟ ᱟᱨ ᱢᱤᱫᱴᱤᱡ ᱮᱢ ᱵᱩᱡᱷᱟᱹᱣᱮᱜᱼᱟ, ᱟᱢ ᱫᱚ ᱥᱟᱲᱟ ᱵᱟᱹᱧ ᱵᱩᱡᱷᱟᱹᱣ ᱦᱚᱪᱚ ᱫᱟᱲᱮᱭᱟᱢᱟ᱾ ᱪᱮᱫ ᱮᱢ ᱪᱤᱠᱟᱹᱭᱟ ᱪᱤᱠᱟᱹᱭ ᱢᱮ᱾ ᱪᱮᱫ ᱤᱠᱟᱹ ᱢᱮᱭᱟ? ᱤᱧ ᱠᱚᱫᱚ ᱵᱟᱹᱧ ᱤᱠᱟᱹ ᱵᱟᱲᱟ ᱢᱮᱭᱟ᱾ ᱦᱚᱠᱮᱢ ᱦᱤᱨᱳ ᱢᱟᱧᱟ ᱟᱨᱦᱚᱸᱧ ᱤᱠᱟᱹ ᱢᱮᱭᱟ ᱵᱟ᱾ ᱭᱟ, ᱦᱤᱨᱳᱢ ᱫᱚ ᱛᱤᱨᱤᱧ ᱞᱟᱹᱭ ᱠᱮᱜᱼᱟ, ᱦᱤᱨᱳᱢ ᱦᱟᱱᱮ ᱤᱠᱟᱹ ᱯᱷᱤᱠᱟᱹ ᱪᱮᱫ ᱤᱧ ᱫᱚ ᱵᱟᱹᱧ ᱤᱠᱟᱹ ᱵᱟᱲᱟ ᱢᱮᱭᱟ, ᱵᱩᱡᱷᱟᱹᱣ ᱠᱮᱜᱼᱟᱢ? ᱟᱢ ᱫᱚ ᱵᱟᱢ ᱟᱸᱡᱚᱢ ᱴᱷᱤᱠᱟᱹ ᱫᱟᱲᱮᱭᱟᱜ ᱠᱟᱱᱟ᱾